ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱱᱚᱣᱟ Education of Santali YouTube channel ᱨᱮ ᱥᱟᱹᱜᱩᱱ ᱫᱟᱨᱟᱢ᱾ ᱛᱮᱦᱮᱧ 10 ᱜᱚᱴᱟᱝ ᱠᱩᱠᱞᱤ ᱟᱹᱜᱩ ᱠᱟᱛᱮ ᱤᱧ ᱥᱮᱴᱮᱨ ᱟᱠᱟᱱᱟ᱾ ᱪᱚᱞᱚ ᱛᱚᱵᱮ ᱚᱱᱟ ᱠᱩᱠᱞᱤ ᱠᱚᱵᱚᱱ ᱧᱮᱞ ᱞᱮᱜᱮ᱾ 1 ᱱᱚᱢᱵᱚᱨ ᱠᱩᱠᱞᱤ, ᱵᱟᱯᱞᱟ ᱫᱚ ᱪᱮᱫ ᱠᱟᱱᱟ? ᱢᱤᱫ ᱠᱩᱲᱤ ᱟᱨ ᱢᱤᱫ ᱠᱚᱲᱟ ᱩᱢᱮᱨ ᱡᱚᱠᱷᱟ ᱠᱟᱛᱮ ᱨᱟᱹᱥᱠᱟᱹ ᱜᱚᱲᱦᱚᱱ ᱧᱩᱛᱩᱢ ᱛᱤᱸᱜᱩ ᱞᱟᱹᱜᱤᱫ ᱵᱚᱸᱜᱟ ᱨᱩᱯ ᱛᱮ ᱥᱮ ᱵᱚᱸᱜᱟ ᱫᱤᱥᱟᱹ ᱨᱮ ᱟᱹᱜᱩ ᱠᱟᱛᱮ ᱧᱟᱯᱟᱢ ᱠᱟᱹᱠᱤᱱ ᱜᱮ ᱵᱟᱯᱞᱟ ᱫᱚ᱾ 2 ᱱᱚᱢᱵᱚᱨ, ᱵᱟᱯᱞᱟ ᱫᱚ ᱛᱤᱱ ᱞᱮᱠᱟᱱᱟ? ᱛᱮᱞᱟ, ᱵᱟᱯᱞᱟ ᱫᱚ ᱵᱟᱨ ᱞᱮᱠᱟᱱᱟ᱾ ᱢᱤᱫ ᱫᱚ ᱥᱟᱨ ᱥᱟᱹᱜᱩᱱ ᱵᱟᱯᱞᱟ, ᱵᱟᱨ ᱫᱚ ᱠᱚᱸᱰᱮᱞ ᱧᱟᱯᱟᱢ ᱵᱟᱯᱞᱟ᱾ 3 ᱱᱚᱢᱵᱚᱨ, ᱵᱟᱹᱦᱩ ᱠᱩᱲᱤ ᱢᱮᱲᱦᱮᱫ ᱥᱟᱠᱟᱢ ᱫᱚ ᱪᱮᱫᱟᱜ? ᱛᱮᱞᱟ, ᱪᱷᱟᱛᱟ ᱫᱟᱨᱮᱭᱟᱜ ᱡᱤᱞᱤᱧ ᱡᱤᱭᱚᱱᱤ ᱟᱨ ᱵᱟᱱᱟ ᱦᱚᱲ ᱫᱟᱲᱮ ᱦᱟᱹᱴᱤᱧ ᱢᱮᱱᱟᱜᱼᱟ᱾ 4 ᱱᱚᱢᱵᱚᱨ, ᱵᱟᱯᱞᱟ ᱨᱮ ᱵᱟᱹᱦᱩ ᱡᱟᱶᱟᱭ ᱠᱚᱲᱟ ᱠᱟᱹᱛᱤ ᱟᱨ ᱠᱟᱡᱽᱨᱟ ᱩᱴᱤ ᱪᱮᱫᱟᱜ ᱠᱚ ᱥᱟᱵ ᱟᱹᱠᱤᱱᱟ? ᱛᱮᱞᱟ, ᱱᱚᱣᱟ ᱠᱤᱱ ᱥᱟᱯᱟᱵ ᱫᱚ ᱢᱟᱨᱟᱝ ᱵᱩᱨᱩ ᱟᱨ ᱡᱟᱦᱮᱨ ᱟᱭᱳᱣᱟᱜ ᱠᱟᱱᱟ᱾ ᱦᱚᱭ ᱦᱤᱸᱥᱤᱫ ᱱᱟᱲᱟ ᱯᱤᱲᱟᱹ ᱠᱚᱭ ᱴᱮᱠᱟᱣ ᱫᱟᱨᱟᱢᱟᱭ ᱟᱨ ᱵᱟᱹᱦᱩ ᱡᱟᱶᱟᱭᱟᱜ ᱪᱤᱱᱦᱟᱹ ᱦᱚᱸ ᱠᱟᱱᱟ᱾ 5 ᱱᱚᱢᱵᱚᱨ, ᱢᱮᱲᱦᱮᱫ ᱥᱟᱠᱟᱢ ᱨᱮ ᱯᱮᱭᱟ ᱜᱟᱲ ᱫᱚ ᱪᱮᱫᱟᱜ? ᱛᱮᱞᱟ, ᱡᱟᱶᱟᱭ ᱠᱚᱲᱟ ᱠᱤᱱ ᱦᱚᱲᱮ ᱦᱩᱭᱮᱱᱟ, ᱥᱟᱶᱛᱟ ᱜᱷᱟᱨᱚᱸᱡᱽ ᱨᱮᱭ ᱵᱚᱞᱚᱭᱮᱱᱟᱭ, ᱢᱟᱹᱡᱷᱤ ᱢᱟᱯᱟᱡᱤ ᱥᱟᱢᱟᱝ ᱨᱮ ᱡᱟᱹᱛᱤ ᱛᱟᱞᱟᱭᱮᱱᱟᱭ᱾ 6 ᱱᱚᱢᱵᱚᱨ, ᱵᱟᱯᱞᱟ ᱥᱟᱨ ᱥᱟᱹᱜᱩᱱ ᱫᱚ ᱪᱮᱫ ᱵᱚᱱ ᱵᱩᱡᱟ? ᱛᱮᱞᱟ, ᱡᱟᱹᱛᱤᱭᱟᱹᱨᱤ ᱡᱟᱹᱛ ᱥᱟᱶᱛᱟ ᱫᱷᱚᱨᱚᱢ ᱟᱹᱨᱤᱪᱟᱹᱞᱤ ᱛᱟᱞᱟᱛᱮ ᱛᱟᱲᱟᱢ ᱜᱮ ᱥᱟᱨ ᱥᱟᱹᱜᱩᱱ ᱟᱨ ᱚᱲᱮᱡ ᱧᱟᱢ ᱜᱮ ᱥᱟᱹᱜᱩᱱ ᱫᱚ᱾ 7 ᱱᱚᱢᱵᱚᱨ, ᱤᱛᱩᱫ ᱥᱤᱸᱫᱩᱨ ᱡᱚᱠᱷᱚᱡ ᱡᱟᱶᱟᱭ ᱠᱚᱲᱟ ᱚᱠᱚᱭ ᱵᱚᱸᱜᱟ ᱧᱩᱛᱩᱢ ᱛᱮ ᱥᱤᱸᱫᱩᱨᱮ ᱴᱤᱰᱟᱹᱜᱟᱭ? ᱛᱮᱞᱟ, ᱥᱤᱧ ᱵᱚᱸᱜᱟ, ᱢᱟᱨᱟᱝ ᱵᱩᱨᱩ ᱟᱨ ᱡᱟᱦᱮᱨ ᱟᱭᱳ ᱧᱩᱛᱩᱢ ᱛᱮ᱾ 8 ᱱᱚᱢᱵᱚᱨ ᱠᱩᱠᱞᱤ, ᱥᱮᱛᱟ ᱥᱮ ᱫᱟᱹᱭᱦᱟᱹ ᱵᱟᱯᱞᱟ ᱫᱚ ᱪᱮᱫ ᱠᱟᱱᱟ? ᱛᱮᱞᱟ, ᱥᱮᱛᱟ ᱥᱮ ᱫᱟᱹᱭᱦᱟᱹ ᱵᱟᱯᱞᱟ ᱫᱚ ᱢᱤᱫ ᱞᱮᱠᱟᱱ ᱵᱟᱫᱷᱚᱠ ᱪᱩᱠᱟᱹᱣ ᱠᱟᱹᱢᱤ ᱠᱟᱱᱟ᱾ 9 ᱱᱚᱢᱵᱚᱨ, ᱠᱷᱮᱨᱣᱟᱞ ᱦᱚᱯᱚᱱ ᱠᱚᱣᱟᱜ ᱵᱟᱯᱞᱟ ᱵᱮᱲ ᱚᱠᱛᱚ ᱫᱚ ᱛᱤᱱ ᱨᱮ ᱥᱟᱹᱜᱩᱱᱟ ᱟᱨ ᱚᱠᱟ ᱵᱟᱨ? ᱛᱮᱞᱟ, ᱡᱟᱶᱟᱭ ᱯᱟᱦᱴᱟ ᱢᱟᱹᱡᱷᱤ ᱵᱟᱵᱟ ᱪᱤᱭᱟᱹ ᱟᱠᱟᱫᱮ ᱵᱟᱹᱦᱩ ᱠᱩᱲᱤ ᱟᱹᱛᱩ ᱨᱤᱱ ᱢᱟᱹᱡᱷᱤ ᱵᱟᱵᱟ ᱢᱚᱬᱮ ᱥᱤᱠᱟᱹ ᱠᱟᱹᱣᱰᱤ ᱮᱢᱟᱭᱟᱭ, ᱵᱟᱝᱢᱟ ᱮᱴᱟᱜ ᱠᱚᱨᱮᱱ ᱱᱟᱣᱟ ᱯᱮᱲᱟ ᱟᱞᱚ ᱠᱚ ᱵᱚᱞᱚᱱ ᱢᱟ, ᱚᱱᱟ ᱜᱮᱴ ᱡᱷᱟᱹᱱᱴᱤ ᱮᱴᱮᱫ ᱫᱚ᱾ 10 ᱱᱚᱢᱵᱚᱨ, ᱵᱟᱯᱞᱟ ᱨᱮ ᱩᱞ ᱰᱟᱹᱣᱨᱟᱹᱜ ᱟᱠᱟ ᱫᱚ ᱪᱮᱫᱟᱜ? ᱵᱟᱯᱞᱟ ᱧᱩᱛᱩᱢ ᱥᱟᱹᱜᱩᱱ ᱠᱟᱛᱷᱟᱭ ᱞᱟᱹᱭ ᱫᱟᱨᱟᱢᱟᱭ ᱟᱨ ᱥᱤᱢᱟᱹ ᱵᱚᱱ ᱟᱴᱠᱟᱣᱟ, ᱚᱱᱟᱛᱮ ᱩᱞ ᱰᱟᱹᱣᱨᱟᱹᱜ ᱫᱚ᱾ ᱱᱚᱝᱠᱟ ᱜᱮ ᱫᱟᱢᱟᱱ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾